ᱜᱟᱛᱮ ᱠᱚ, ᱤᱧ ᱟᱨ ᱵᱩᱱᱩ ᱥᱟᱞᱟᱜ ᱟᱹᱰᱤ ᱢᱟᱨᱟᱝ ᱠᱟᱹᱭ ᱦᱩᱭᱩᱜ ᱠᱟᱱᱟ᱾ ᱟᱹᱞᱤᱧ ᱫᱚ ᱚᱱᱮ ᱚᱠᱟᱭᱮᱱᱟ, ᱮ ᱵᱩᱱᱩ ᱚᱠᱟᱭᱮᱱᱟᱢ? ᱚᱱᱮ ᱚᱸᱰᱮ ᱞᱤᱧ ᱠᱟᱹᱢᱤ ᱡᱚᱝ ᱠᱟᱱᱟ᱾ ᱦᱟᱹᱱᱤ ᱧᱮᱞᱮ ᱯᱮ, ᱩᱱᱤ ᱚᱱᱛᱮ ᱫᱷᱩᱨᱟᱹᱣ ᱠᱟᱱᱟᱭ᱾ ᱦᱮᱸ, ᱟᱨ ᱤᱧ ᱫᱚᱧ ᱤᱫᱤᱭᱮᱫᱟ, ᱩᱱᱤ ᱫᱚ ᱯᱮᱨᱮᱡ ᱡᱟᱣᱨᱟᱧ ᱠᱟᱱᱟᱭ᱾ ᱟᱨ ᱱᱚᱛᱮ ᱨᱮ ᱤᱧ ᱜᱚᱜᱚ, ᱤᱧ ᱡᱟᱱᱟᱢ ᱟᱭᱳ, ᱟᱹᱞᱤᱧ ᱥᱟᱞᱟᱜ ᱥᱚᱛ ᱟᱭᱳ ᱞᱮᱠᱟᱭ ᱵᱮᱵᱚᱦᱟᱨ ᱮᱫᱟ᱾ ᱤᱧ ᱦᱚᱯᱚᱱ ᱮᱨᱟ ᱦᱚᱸ ᱫᱟᱠᱟ ᱠᱚᱭ ᱡᱚᱢ ᱠᱮᱫᱟ, ᱢᱮᱱᱠᱷᱟᱱ ᱟᱹᱞᱤᱧ ᱫᱚ ᱮᱠᱷᱚᱱ ᱦᱟᱹᱵᱤᱡ ᱫᱟᱠᱟ ᱦᱚᱸ ᱟᱹᱣᱨᱤ ᱠᱚ ᱮᱢᱟᱞᱤᱧᱟ᱾ ᱥᱮ ᱪᱮᱫ ᱦᱚᱸ, ᱥᱩᱫᱷᱩ ᱪᱟ ᱛᱮᱫ ᱠᱚ ᱮᱢ ᱠᱟᱜ ᱞᱤᱧᱟ ᱠᱚ, ᱵᱟᱠᱷᱟᱱ ᱫᱚ ᱪᱮᱫ ᱦᱚᱸ ᱟᱹᱣᱨᱤ ᱠᱚ ᱮᱢᱟᱞᱤᱧᱟ ᱠᱚ᱾ ᱟᱨ ᱤᱧ ᱜᱚᱜᱚ ᱧᱮᱞᱮ ᱯᱮ, ᱱᱟᱲᱠᱮᱞ ᱡᱚᱢ ᱨᱮᱱᱟᱜ ᱛᱳᱲ ᱡᱳᱲ ᱮᱫᱟ, ᱚᱱᱟ ᱨᱮ ᱡᱟᱦᱟᱸ ᱫᱟᱜ ᱛᱟᱦᱮᱸ ᱠᱟᱱᱟ ᱚᱱᱟ ᱦᱚᱸᱭ ᱧᱩ ᱠᱮᱫᱟ᱾ ᱠᱟᱹᱴᱤᱡ ᱱᱮ ᱦᱚᱸ ᱵᱟᱭ ᱱᱮᱭᱟᱜ ᱞᱤᱧᱟ᱾ ᱟᱹᱞᱤᱧ ᱫᱚ ᱟᱹᱰᱤ ᱠᱚᱥᱴᱚ ᱜᱮᱞᱤᱧ ᱟᱹᱭᱠᱟᱹᱣ ᱮᱫᱟ᱾ ᱪᱤᱠᱟᱹᱛᱮ ᱱᱚᱣᱟ ᱥᱚᱝᱥᱟᱨ ᱨᱮᱫᱚ ᱞᱤᱧ ᱛᱟᱦᱮᱱᱟ ᱱᱩᱱᱟᱹᱜ ᱠᱚᱥᱴᱚ ᱠᱟᱛᱮᱫ ᱫᱚ? ᱚᱱᱟ ᱫᱚᱞᱤᱧ ᱡᱟᱶᱟᱭᱚᱜ ᱞᱟᱹᱜᱤᱫ ᱜᱮ, ᱟᱫᱚᱞᱤᱧ ᱡᱟᱶᱟᱭᱚᱜ ᱞᱟᱹᱜᱤᱫ ᱜᱮ᱾ ᱡᱟᱶᱟᱭ ᱚᱲᱟᱜ ᱜᱮᱞᱤᱧ ᱪᱟᱞᱟᱜᱼᱟ᱾ ᱟᱹᱰᱤ ᱫᱩᱠ, ᱱᱚᱝᱠᱟ ᱠᱟᱛᱮᱫ ᱫᱚ ᱱᱚᱰᱮ ᱫᱚ ᱚᱦᱚᱞᱤᱧ ᱛᱟᱦᱮᱸ ᱠᱚᱜ ᱠᱮᱭᱟ ᱟᱹᱞᱤᱧ ᱫᱚ᱾ ᱮ ᱵᱩᱱᱩ, ᱪᱮᱫ ᱦᱩᱭᱩᱜ ᱠᱟᱱᱟ? ᱢᱟ, ᱟᱢ ᱵᱟᱨ ᱠᱟᱛᱷᱟ ᱨᱚᱲ ᱢᱮ᱾ ᱤᱧ ᱫᱚ ᱪᱮᱫ ᱤᱧ ᱞᱟᱹᱭᱟ? ᱛᱚ, ᱡᱟᱠ ᱜᱮ᱾ ᱩᱱᱤ ᱨᱟᱜ ᱨᱟᱜ ᱛᱮ ᱚᱱᱟᱭ ᱞᱟᱹᱭ ᱞᱮᱫᱟ ᱵᱮᱪᱟᱨᱟ, ᱚᱠᱚᱭ ᱜᱚᱡ ᱞᱮᱱ ᱛᱟᱭ ᱛᱮ᱾